ᱵᱤᱡᱮᱰᱤ ᱨᱤᱱᱤᱡ ᱠᱩᱲᱢᱤ ᱱᱮᱛᱟ ᱯᱩᱞᱤᱥ ᱜᱤᱨᱚᱯ ᱠᱟᱛᱮᱫ ᱠᱚ ᱠᱳᱨᱴ ᱠᱚ ᱯᱷᱚᱨᱣᱟᱨᱰ ᱟᱠᱟᱫᱮᱭᱟ᱾ ᱵᱚᱨᱥᱚ ᱵᱚᱨᱥᱚ ᱫᱷᱟᱹᱨᱤᱡ ᱱᱚᱝᱠᱟᱭ ᱠᱟᱹᱢᱤ ᱠᱟᱱ ᱨᱮᱦᱚᱸ ᱯᱩᱞᱤᱥ ᱟᱨ ᱦᱚᱲ ᱠᱚᱴᱷᱮᱱ ᱩᱠᱩ ᱠᱟᱛᱮᱫ ᱮ ᱠᱟᱹᱢᱤ ᱠᱟᱱᱛᱮ ᱵᱟᱝ ᱠᱚ ᱫᱷᱚᱨᱟᱣᱮᱫ ᱛᱟᱦᱮᱸᱫ᱾ ᱛᱤᱥᱮ ᱫᱷᱚᱨᱟ ᱯᱟᱲᱟᱣ ᱮᱱᱟ, ᱩᱱ ᱡᱚᱦᱚᱜ ᱠᱚᱨᱚᱧᱡᱤᱭᱟ ᱯᱩᱞᱤᱥ ᱟᱡ ᱜᱮ ᱜᱤᱨᱚᱯ ᱠᱟᱛᱮᱫ ᱠᱳᱨᱴ ᱠᱚ ᱪᱟᱞᱟᱱ ᱟᱠᱟᱫᱮᱭᱟ᱾ ᱜᱷᱚᱴᱚᱱᱟ ᱫᱚ ᱱᱚᱝᱠᱟ, ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱭᱟᱜ ᱠᱚᱨᱚᱧᱡᱤᱭᱟᱹ ᱵᱚᱱᱚᱛ ᱠᱚᱲᱤᱯᱚᱥᱤ ᱯᱚᱧᱪᱟᱭᱮᱛ ᱠᱟᱫᱰᱤᱦᱟᱹ ᱟᱹᱛᱩ ᱨᱤᱱᱤᱡ ᱠᱚᱨᱩᱬᱟᱠᱚᱨ ᱢᱚᱦᱟᱱᱛᱚ ᱚᱨᱚᱯ ᱴᱩᱠᱩ ᱢᱚᱦᱟᱱᱛᱚ ᱟᱡᱟᱜ ᱦᱳᱴᱮᱞ ᱵᱟᱝᱢᱟ ᱫᱚᱠᱟᱱ ᱨᱮ ᱵᱚᱨᱥᱚ ᱵᱚᱨᱥᱚ ᱫᱷᱟᱹᱨᱤᱡ ᱯᱟᱹᱨᱣᱟᱹᱭ ᱵᱮᱯᱟᱨ ᱠᱟᱱ ᱨᱮᱦᱚᱸ ᱯᱩᱞᱤᱥ ᱵᱟᱝ ᱠᱚ ᱥᱟᱵ ᱫᱟᱲᱮᱭᱟᱭ ᱠᱟᱱ ᱛᱟᱦᱮᱸᱫ᱾ ᱡᱮᱛᱮ ᱵᱮᱲᱮ ᱱᱚᱣᱟ ᱠᱷᱚᱵᱚᱨ ᱠᱚ ᱵᱟᱰᱟᱭ ᱠᱮᱜᱼᱟ, ᱩᱱ ᱵᱮᱲᱟ ᱫᱚ ᱵᱤᱡᱮᱰᱤ ᱨᱤᱱᱤᱡ ᱱᱟᱨᱤ ᱱᱮᱛᱨᱤ ᱛᱚᱛᱷᱟ ᱢᱚᱱᱛᱨᱤ ᱵᱟᱥᱚᱱᱛᱤ ᱦᱮᱢᱵᱨᱚᱢᱤᱡ ᱢᱟᱨᱟᱝ ᱱᱮᱛᱟᱭ ᱛᱟᱦᱮᱸ ᱠᱟᱱᱛᱮ ᱯᱩᱞᱤᱥ ᱟᱡ ᱴᱷᱮᱱ ᱦᱟᱛᱢᱟᱨᱟᱣ ᱞᱟᱹᱜᱤᱫ ᱵᱟᱝ ᱠᱚ ᱫᱤᱞᱮᱫ ᱛᱟᱦᱮᱸᱫ᱾ ᱪᱤᱠᱟᱹᱛᱮ ᱢᱚᱱᱛᱨᱤᱭᱟᱜ ᱡᱮᱛᱮ ᱠᱟᱹᱢᱤ ᱦᱚᱨᱟ ᱨᱮᱜᱮ ᱱᱩᱭ ᱵᱤᱡᱮᱰᱤ ᱱᱮᱛᱟ ᱛᱚᱛᱷᱟ ᱠᱩᱲᱵᱤ ᱱᱮᱛᱟ ᱴᱩᱠᱩ ᱢᱚᱦᱟᱱᱛᱚ ᱥᱩᱲᱮ ᱛᱟᱦᱮᱸ ᱠᱟᱱ ᱛᱟᱦᱮᱸᱫ᱾ ᱚᱱᱟᱛᱮ ᱳᱰᱤᱥᱟ ᱯᱩᱞᱤᱥ ᱪᱮ ᱠᱚᱨᱚᱧᱡᱤᱭᱟᱹ ᱯᱩᱞᱤᱥ ᱟᱡ ᱴᱷᱮᱱ ᱦᱟᱛᱚ ᱢᱟᱨᱟᱣ ᱞᱟᱹᱜᱤᱫ ᱵᱟᱝ ᱠᱚ ᱫᱤᱞᱮᱫ ᱛᱟᱦᱮᱸᱫ᱾ ᱡᱮᱛᱮ ᱵᱮᱲᱮ ᱥᱚᱨᱠᱟᱨ ᱮ ᱪᱮᱧᱡᱽ ᱮᱱᱟ, ᱤᱱᱟᱹ ᱛᱟᱭᱚᱢ ᱠᱚᱨᱚᱧᱡᱤᱭᱟᱹ ᱯᱩᱞᱤᱥ ᱡᱮᱛᱮ ᱵᱮᱲᱮ ᱠᱚ ᱫᱤᱞ ᱠᱮᱜᱼᱟ, ᱵᱟᱵᱟᱨ ᱫᱷᱟᱣ ᱪᱚᱲᱦᱟᱣ ᱛᱟᱭᱚᱢ ᱨᱮᱦᱚᱸ ᱯᱩᱞᱤᱥ ᱵᱟᱝ ᱠᱚ ᱥᱚᱯᱷᱚᱞ ᱞᱮᱱᱟ᱾ ᱦᱚᱞᱟᱱᱚᱜ ᱡᱮᱛᱮ ᱵᱮᱲᱮ ᱠᱚᱨᱚᱧᱡᱤᱭᱟᱹ ᱳᱟᱭᱥᱤ ᱱᱤᱨᱚᱡᱽ ᱢᱚᱞᱞᱤᱠᱟᱜ ᱱᱤᱨᱫᱮᱥ ᱛᱮ ᱤᱱᱥᱯᱮᱠᱴᱚᱨ ᱥᱩᱫᱷᱟᱝᱥᱩ ᱥᱮᱠᱷᱚᱨ ᱥᱮᱴᱷᱤ ᱟᱨ ᱟᱡ ᱨᱤᱱ ᱴᱤᱢ ᱠᱚ ᱤᱫᱤᱭᱟᱱᱛᱮ ᱠᱟᱫᱰᱤᱦᱟᱹ ᱨᱮᱱᱟᱜ ᱚᱱᱟ ᱴᱩᱠᱩ ᱢᱟᱦᱟᱱᱛᱚᱣᱟᱜ ᱫᱚᱠᱟᱱ ᱨᱮᱠᱚ ᱪᱚᱲᱦᱟᱣ ᱞᱮᱜᱼᱟ᱾ ᱪᱚᱲᱦᱟᱣ ᱵᱮᱲᱟ ᱨᱮ ᱟᱡᱟᱜ ᱫᱚᱠᱟᱱ ᱠᱷᱚᱱ 20 ᱞᱤᱴᱚᱨ ᱵᱤᱫᱮᱥᱤ ᱯᱟᱹᱨᱣᱟᱹ ᱠᱚ ᱡᱚᱵᱚᱛ ᱞᱮᱜᱼᱟ᱾ ᱡᱚᱵᱚᱛ ᱥᱟᱶ ᱥᱟᱶᱛᱮ ᱫᱚᱠᱟᱱ ᱨᱤᱱᱤᱡ ᱢᱟᱹᱞᱤᱠ ᱴᱩᱠᱩ ᱢᱚᱦᱟᱱᱛᱚ ᱚᱨᱚᱯ ᱠᱚᱨᱩᱬᱟᱠᱚᱨ ᱢᱚᱦᱟᱱᱛᱚ ᱠᱚ ᱜᱤᱨᱚᱯ ᱠᱟᱛᱮᱫ ᱠᱚᱨᱚᱧᱡᱤᱭᱟᱹ ᱛᱷᱟᱱᱟ ᱠᱚ ᱟᱹᱜᱩ ᱞᱮᱫᱮᱭᱟ ᱟᱨ ᱠᱚᱨᱚᱧᱡᱤᱭᱟᱹ ᱛᱷᱟᱱᱟ ᱨᱮ 356/24 ᱱᱚᱢᱵᱚᱨ ᱨᱮ ᱢᱤᱫ ᱢᱟᱢᱞᱟ ᱨᱩᱡᱩ ᱠᱟᱛᱮᱫ ᱠᱳᱨᱴ ᱠᱚ ᱪᱟᱞᱟᱱ ᱟᱠᱟᱫᱮᱭᱟ ᱢᱮᱱᱛᱮ ᱵᱟᱲᱟᱭ ᱟᱠᱟᱱᱟ᱾ ᱪᱚᱞᱚ ᱛᱚᱵᱮ ᱚᱱᱟ ᱨᱮᱭᱟᱜ ᱪᱚᱞᱚᱠ ᱜᱮᱵᱚ ᱧᱮᱞ ᱞᱮᱜᱮ᱾ ଆମେ ଗୋଟେ, ଆମ ପାଖରେ ଇନଫର୍ମେସନ ଥିଲା ଯେ କାଦଡିହାରେ ଜନୈକ ବ୍ୟକ୍ତି ଯାହାଙ୍କ ନାମ ଟୁକୁ ଆଲିୟସ କରୁଣାକର ମହନ୍ତ, ବାପାଙ୍କ ନାଁ ପ୍ରତାପ ଚନ୍ଦ୍ର ମହନ୍ତ, ସେ କାଦଡିହାରେ ଗୋଟେ ହୋଟେଲ କମ୍ ଭେରାଇଟି ଷ୍ଟୋର କରିଛନ୍ତି, ସେଥିରେ ଇଲିଗାଲି ଫରେନ୍ ଲିକର ସେଲ୍ କରୁଛନ୍ତି। ଆମେ ଦୁଇ ତିନି ଥର ତାକୁ ରେଡ୍ କରିଥିଲୁ, କିନ୍ତୁ ଆମେ ଅନସକ୍ସେସ୍ ହେଇଥିଲୁ। କାଲି ଆମେ ସେମିତି ଇନଫର୍ମେସନ୍ ପାଇକି ଜାଣିଲୁ ଯେ ହ୍ୟୁଜ୍ କ୍ୱାଣ୍ଟିଟିର ସେ ମଦ ରଖିଛି, ତାକୁ ମଧ୍ୟ ସେଲିଂ କରୁଛି। ତାପରେ ଆମର ଡାଇରେକ୍ସନରେ ଆମର ଷ୍ଟାଫ୍ ଯାଇ ସେଠୁ ତା ପାଖରୁ ସର୍ଚ୍ଚ କଲାରେ 20 ଲିଟର 625 ml ତାପରେ FL seize ହେଲା, ଇଲିଗାଲ ଲିକର। ତାର କୌଣସି କାଗଜପତ୍ର ନଥିଲା। ସେ ଆଜିକୁ ଦୀର୍ଘ ବର୍ଷ ଧରି ସେଠି ମଦ ବେପାର ଚଳେଇ ଆସୁଥିଲା। ତେଣୁ ତାଙ୍କୁ ଆରେଷ୍ଟ କରାଇ ଆଜି ଫରୱାର୍ଡ଼ ହେଉଛି। ଏଥିରେ ପୋଲିସ ଥିଲା ନା ଅବକାରୀ ବିଭାଗ? ନା, ଆମର ପୋଲିସ ଟିମ୍ କେବଳ ଏଥିରେ ରେଡ୍ରେ ସାମିଲ ଥିଲେ। ଆମର ଓନ୍ ଇନଫର୍ମେସନରେ ଆମେ ତାକୁ ରେଡ୍ କରି ଆପ୍ରିହେନ୍ସନ୍ କରିଥିଲୁ। ଆପ୍ରିହେନ୍ସନ୍ ପରେ ଆଫ୍ଟର ପ୍ରାଇମା ଫେସି ତାକୁ ଫରୱାର୍ଡ଼ ହେଉଛି। 20 ଲିଟର 625 ml ତା ପାଖରୁ FL seize ହେଇଛି। ତେଣୁ ସିଏ ଗୋଟେ ମାନେ habitual offender of illegal selling of liquor। ତେଣୁ ତାଙ୍କୁ ଆଜି କୋର୍ଟ ଫରୱାର୍ଡ଼ ହେଉଛି।